ᱛᱮᱦᱮᱧᱟᱜ ᱨᱩᱛᱤ ᱠᱟᱹᱦᱱᱤ, ᱛᱷᱩᱝᱜᱽᱞᱤ ᱨᱮᱦᱚᱸ ᱥᱮᱭᱟᱱ ᱜᱮ᱾ ᱚᱱᱚᱞᱤᱭᱟᱹ ᱢᱟᱹᱱ ᱮᱵᱷᱮᱱ ᱠᱩᱭᱞᱤ ᱥᱚᱨᱮᱱ᱾ ᱤᱧ ᱦᱤᱞᱤ ᱛᱟᱹᱠᱤᱱ ᱫᱚ ᱵᱟᱨᱭᱟ ᱥᱩᱠᱨᱤ ᱠᱤᱱ ᱟᱹᱥᱩᱞ ᱟᱠᱟᱱᱤᱡ ᱛᱟᱦᱮᱸᱫ᱾ ᱢᱤᱫᱴᱟᱝ ᱫᱚ ᱠᱩᱰᱩ ᱟᱨ ᱢᱤᱫᱴᱟᱝ ᱫᱚ ᱯᱟᱹᱴᱷᱤ᱾ ᱞᱚᱵᱚᱜ ᱠᱚ ᱪᱟᱵᱟᱭᱮᱱ ᱛᱟᱹᱠᱤᱱ ᱠᱷᱟᱱ ᱫᱷᱚᱨᱚᱱ ᱦᱳᱲᱳ 1 ᱵᱤᱜᱷᱟᱹ ᱜᱟᱱ ᱠᱤᱱ ᱪᱟᱥ ᱟᱱᱟᱜᱼᱟ᱾ ᱦᱳᱲᱳ ᱟᱹᱣᱨᱤ ᱵᱮᱞᱮᱜ ᱛᱮᱜᱮ ᱥᱩᱠᱨᱤ ᱫᱚᱭ ᱦᱚᱯᱚᱱ ᱱᱟ᱾ ᱦᱳᱲᱳ ᱵᱮᱞᱮᱭᱮᱱᱟ᱾ ᱫᱟᱞ ᱵᱟᱭ ᱠᱟᱛᱮ ᱠᱤᱱ ᱟᱹᱠᱷᱨᱤᱧ ᱠᱮᱫᱟ᱾ ᱴᱟᱠᱟ ᱯᱩᱭᱥᱟᱹ ᱠᱚᱫᱚ ᱵᱮᱝᱠ ᱮᱠᱟᱣᱩᱱᱴ ᱨᱮᱠᱤᱱ ᱡᱚᱢᱟ ᱠᱮᱫᱟ᱾ ᱟᱯ ᱴᱩ ᱰᱮᱴ ᱠᱟᱛᱮ ᱠᱤᱱ ᱧᱮᱞ ᱠᱮᱫᱟ, ᱴᱷᱤᱠ ᱜᱮᱭᱟ ᱴᱟᱠᱟ ᱫᱚ᱾ ᱥᱩᱠᱨᱤ ᱦᱚᱸ ᱡᱚᱢ ᱠᱚ ᱥᱮᱬᱟ ᱠᱮᱫᱟ᱾ ᱟᱹᱠᱷᱨᱤᱧ ᱠᱮᱫ ᱠᱚᱣᱟ ᱠᱤᱱ 2000 ᱴᱟᱠᱟ ᱠᱟᱛᱮ 10 ᱜᱚᱴᱟᱝ᱾ ᱱᱤᱭᱟᱹ ᱵᱟᱨ ᱦᱚᱸ ᱵᱮᱝᱠ ᱮᱠᱟᱣᱩᱱᱴ ᱨᱮ ᱠᱤᱱ ᱡᱚᱢᱟ ᱠᱮᱫᱟ᱾ ᱢᱮᱥᱤᱱ ᱠᱷᱟᱨᱟᱯ ᱠᱷᱟᱹᱛᱤᱨ ᱟᱯ ᱴᱩ ᱰᱮᱴ ᱫᱚ ᱵᱟᱝ ᱜᱟᱱᱚᱜ ᱠᱟᱱᱟ᱾ ᱚᱱᱟᱛᱮ ᱮᱥᱤᱥᱴᱮᱱᱴ ᱢᱮᱱᱮᱡᱟᱨ ᱫᱚ ᱵᱮᱞᱮᱱᱥ ᱠᱚ ᱧᱮᱞ ᱠᱟᱛᱮ ᱯᱟᱥᱵᱩᱠ ᱨᱮᱱᱟᱜ ᱛᱟᱭᱚᱢ ᱨᱮᱭ ᱚᱞ ᱟᱫᱟ᱾ ᱵᱮᱝᱠ ᱠᱷᱚᱱ ᱨᱩᱣᱟᱹᱲ ᱦᱮᱡ ᱠᱟᱛᱮ ᱦᱤᱞᱤ ᱛᱤᱧᱮ ᱠᱩᱞᱤᱧ ᱠᱟᱱᱟᱭ, "ᱦᱮᱸ ᱫᱟᱭᱟ ᱦᱚᱯᱚᱱ ᱵᱟᱹᱵᱩ, ᱯᱩᱭᱥᱟᱹ ᱫᱚ ᱪᱮᱫᱟᱜ ᱵᱟᱝ ᱠᱚ ᱢᱮᱥᱟ ᱞᱮᱫ ᱛᱤᱧᱟᱹ? ᱦᱳᱲᱳ ᱟᱨ ᱥᱩᱠᱨᱤ ᱨᱮᱱᱟᱜ ᱯᱩᱭᱥᱟᱹ ᱫᱚ ᱪᱮᱫ ᱢᱮᱥᱟ ᱵᱟᱝ ᱜᱟᱱᱚᱜ ᱛᱮ?" ᱞᱟᱸᱫᱟ ᱢᱮᱥᱟ ᱢᱮᱱ ᱠᱤᱫᱤᱧ, "ᱢᱮᱥᱟ ᱫᱚ ᱜᱟᱱᱚᱜ ᱜᱮᱭᱟ ᱦᱤᱞᱤ᱾" "ᱛᱟᱦᱞᱮ ᱪᱮᱫᱟᱜ ᱭᱟ ᱵᱟᱝ ᱠᱚ ᱢᱮᱥᱟ ᱞᱮᱫ ᱛᱤᱧᱟᱹ?" ᱛᱷᱩᱝᱜᱽᱞᱤ ᱫᱚ ᱢᱟ ᱵᱩᱡᱷᱟᱹᱣᱮᱢ, ᱪᱤᱠᱟᱹᱛᱮᱢ ᱵᱩᱡᱷᱟᱹᱣᱮᱭᱟ? ᱠᱟᱹᱦᱱᱤ ᱫᱚ ᱱᱚᱰᱮ ᱜᱮ ᱢᱩᱪᱟᱹᱫ ᱮᱱᱟ᱾ ᱟᱥᱟᱭᱟᱹᱧ ᱠᱟᱹᱦᱱᱤ ᱯᱮ ᱠᱩᱥᱤ ᱠᱟᱫᱟ, ᱮᱱᱠᱷᱟᱱ ᱞᱟᱭᱤᱠ, ᱠᱚᱢᱮᱱᱴ, ᱥᱮᱭᱟᱨ ᱥᱟᱶᱛᱮ ᱥᱟᱵᱥᱠᱨᱟᱭᱤᱵ ᱠᱟᱛᱮ ᱵᱮᱞ ᱟᱭᱠᱚᱱ ᱡᱚᱴᱮᱫ ᱫᱚ ᱟᱞᱚᱯᱮ ᱦᱤᱲᱤᱧ ᱛᱟᱵᱚᱱᱟ᱾ ᱠᱟᱹᱦᱱᱤ ᱟᱸᱡᱚᱢ ᱠᱷᱟᱹᱛᱤᱨ ᱥᱟᱱᱟᱢ ᱠᱚ ᱟᱹᱰᱤ ᱟᱹᱰᱤ ᱥᱟᱨᱦᱟᱣ᱾